ᱢᱟᱨᱥᱟᱞ ᱛᱟᱨᱟᱥ ᱤᱭᱩᱴᱩᱵᱽ ᱛᱟᱞᱟᱛᱮ ᱥᱟᱱᱟᱢ ᱠᱚ ᱥᱟᱹᱜᱩᱱ ᱫᱟᱨᱟᱢ ᱡᱚᱦᱟᱨ᱾ ᱢᱟᱨᱥᱟᱞ ᱛᱟᱨᱟᱥ ᱤᱭᱩᱴᱩᱵᱽ ᱛᱟᱞᱟᱛᱮ ᱫᱤᱱᱟᱹᱢ ᱫᱤᱱ ᱥᱟᱱᱛᱟᱞᱤ ᱠᱩᱠᱞᱤ ᱟᱨ ᱵᱟᱝ ᱵᱤᱵᱷᱤᱱᱱᱚ ᱡᱚᱵ ᱱᱳᱴᱤᱯᱷᱤᱠᱮᱥᱚᱱ ᱟᱹᱜᱩ ᱠᱟᱛᱮ ᱦᱮᱡ ᱦᱩᱭᱩᱜᱼᱟ᱾ ᱚᱱᱠᱟᱜᱮ ᱛᱮᱦᱮᱧ ᱦᱚᱸ ᱥᱟᱱᱛᱟᱞᱤ ᱡᱟᱦᱟᱸ UGC NTA NET 2019 ᱡᱟᱦᱟᱸ ᱰᱤᱥᱮᱢᱵᱚᱨ ᱨᱮ ᱮᱠᱡᱟᱢ ᱦᱩᱭ ᱞᱮᱱᱟ, ᱚᱱᱟ ᱠᱩᱠᱞᱤ ᱜᱮ ᱟᱵᱚ ᱛᱮᱦᱮᱧ ᱵᱚᱱ ᱰᱤᱥᱠᱟᱥᱟ᱾ ᱤᱧ ᱟᱥᱚᱜᱼᱟ ᱟᱯᱮ ᱱᱚᱣᱟ ᱠᱩᱠᱞᱤ ᱠᱚ ᱯᱟᱲᱦᱟᱣ ᱠᱟᱛᱮ ᱥᱮ ᱱᱚᱣᱟ ᱵᱷᱤᱰᱤᱭᱳ ᱧᱮᱞ ᱠᱟᱛᱮ ᱟᱹᱰᱤ ᱯᱮ ᱩᱯᱠᱟᱹᱨᱚᱜᱼᱟ᱾ ᱚᱱᱟ ᱞᱮᱠᱟᱛᱮ ᱱᱚᱣᱟ ᱵᱷᱤᱰᱤᱭᱳ ᱞᱟᱭᱤᱠ ᱯᱮ, ᱥᱟᱶᱛᱮ ᱠᱚᱢᱮᱱᱴ ᱯᱮ ᱟᱨ ᱪᱮᱱᱮᱞ ᱥᱟᱞᱟᱜ ᱡᱚᱲᱟᱣ ᱛᱟᱦᱮᱱ ᱞᱟᱹᱜᱤᱫ ᱥᱟᱵᱥᱠᱨᱟᱭᱤᱵ ᱵᱳᱛᱟᱢ ᱚᱵᱚᱥᱥᱳᱭ ᱴᱤᱯᱟᱹᱣ ᱠᱟᱛᱮ ᱥᱩᱨ ᱨᱮ ᱜᱷᱟᱱᱴᱤ ᱪᱤᱱᱦᱟᱹ ᱛᱟᱦᱮᱱ, ᱚᱱᱟ ᱦᱚᱸ ᱱᱤᱦᱟᱹᱛ ᱫᱟᱵᱟᱣ ᱛᱚᱨᱟᱭ ᱯᱮ᱾ ᱫᱮᱞᱟ ᱛᱟᱦᱚᱞᱮ ᱟᱵᱚ ᱵᱚᱱ ᱮᱦᱚᱵ ᱞᱮᱜᱮ᱾ ᱯᱳᱭᱞᱳ ᱠᱩᱠᱞᱤ, ᱮᱢ ᱟᱠᱟᱱ ᱵᱮᱠᱚᱨᱚᱱ ᱯᱩᱛᱷᱤ ᱞᱟᱦᱟ ᱛᱟᱭᱚᱢ ᱥᱮᱨᱢᱟ ᱨᱮ ᱩᱪᱷᱟᱹᱱ ᱞᱮᱠᱟᱛᱮ ᱥᱟᱯᱲᱟᱣ ᱥᱟᱡᱟᱣ ᱟᱠᱟᱱ ᱵᱟᱪᱷᱟᱣ ᱢᱮ᱾ ᱢᱟᱱᱮ ᱱᱚᱰᱮ ᱨᱚᱱᱚᱲ ᱯᱩᱛᱷᱤ ᱠᱚ ᱥᱮ ᱵᱮᱠᱚᱨᱚᱱ ᱯᱩᱛᱷᱤ ᱠᱚ ᱨᱮᱱᱟᱜ ᱧᱩᱛᱩᱢ ᱚᱞ ᱢᱮᱱᱟᱜᱼᱟ, ᱥᱟᱞ ᱞᱮᱠᱟᱛᱮ ᱚᱱᱟ ᱚᱠᱟᱴᱟᱜ ᱥᱩᱦᱤ ᱥᱟᱡᱟᱣ ᱦᱩᱭᱩᱜᱼᱟ, ᱚᱱᱟ ᱵᱟᱪᱷᱟᱣ ᱢᱮ᱾ ᱚᱱᱟ ᱞᱮᱠᱟᱛᱮ ᱱᱚᱣᱟ ᱨᱮᱱᱟᱜ ᱞᱟᱹᱱᱟᱹᱭ ᱦᱩᱭᱩᱜᱼᱟ, ᱱᱚᱰᱮ ᱯᱚᱱᱭᱟ ᱨᱚᱱᱚᱲ ᱯᱩᱛᱷᱤ ᱨᱮᱱᱟᱜ ᱧᱩᱛᱩᱢ ᱢᱮᱱᱟᱜᱼᱟ, ᱡᱮᱢᱚᱱ ᱞᱮᱠᱟ ᱨᱚᱱᱚᱲ, ᱨᱚᱱᱚᱲ ᱢᱟᱞᱟ, ᱥᱟᱱᱛᱟᱞᱤ ᱯᱨᱚᱵᱮᱥᱤᱠᱟ, ᱥᱟᱱᱛᱟᱞᱤ ᱯᱨᱚᱵᱮᱥᱤᱠᱟ ᱦᱤᱱᱫᱤ, ᱥᱟᱱᱛᱟᱞᱤ ᱦᱤᱱᱫᱤ ᱵᱮᱠᱚᱨᱚᱱ, ᱦᱚᱸᱜᱼᱚ ᱱᱚᱣᱟ ᱠᱚ᱾ ᱱᱚᱣᱟ ᱨᱮᱱᱟᱜ ᱞᱟᱹᱱᱟᱹᱭ ᱫᱚ ᱦᱩᱭᱩᱜᱼᱟ 2 ᱱᱚᱢᱵᱚᱨ ᱚᱯᱥᱮᱱ᱾ ᱯᱩᱭᱞᱩ ᱦᱩᱭᱩᱜᱼᱟ ᱥᱟᱱᱛᱟᱞᱤ ᱯᱨᱚᱵᱮᱥᱤᱠᱟ, ᱚᱱᱟ ᱫᱚ 1951 ᱥᱟᱞ ᱨᱮ ᱰᱚᱠᱴᱚᱨ ᱥᱚᱦᱤᱫ ᱠᱩᱢᱟᱨ ᱵᱷᱳᱣᱢᱤᱠ ᱦᱤᱱᱫᱤ ᱛᱮ ᱪᱷᱟᱯᱟ ᱯᱟᱨᱥᱟᱞ ᱞᱟᱜᱼᱟᱭ᱾ ᱤᱱᱟᱹ ᱛᱟᱭᱚᱢ ᱨᱚᱱᱚᱲ ᱯᱩᱛᱷᱤ, ᱡᱟᱦᱟᱸ ᱫᱚ 1976 ᱨᱮ ᱯᱚᱱᱰᱤᱛ ᱨᱚᱜᱷᱩᱱᱟᱛᱷ ᱢᱩᱨᱢᱩᱭ ᱪᱷᱟᱯᱟ ᱯᱟᱨᱥᱟᱞ ᱞᱮᱫᱼᱟ᱾ ᱤᱱᱟᱹ ᱛᱟᱭᱚᱢ ᱯᱨᱚᱵᱮᱥᱤᱠᱟ ᱥᱟᱱᱛᱟᱞᱤ ᱦᱤᱱᱫᱤ ᱵᱮᱠᱚᱨᱚᱱ, 1983 ᱥᱟᱞ ᱨᱮ ᱱᱚᱣᱟ ᱫᱚ ᱪᱷᱟᱯᱟ ᱩᱪᱷᱟᱹᱱ ᱟᱠᱟᱱᱟ, ᱥᱚᱱᱟᱛᱚᱱ ᱦᱟᱸᱥᱫᱟᱣᱟᱜ ᱪᱷᱟᱯᱟ ᱩᱪᱷᱟᱹᱱ ᱞᱮᱫᱼᱟ ᱦᱤᱱᱫᱤ ᱞᱤᱯᱤ ᱛᱮ᱾ ᱤᱱᱟᱹ ᱛᱟᱭᱚᱢ ᱨᱚᱱᱚᱲ ᱢᱟᱞᱟ, 1985 ᱥᱟᱞ ᱨᱮ ᱱᱚᱣᱟ ᱫᱚ ᱥᱚᱦᱤᱫ ᱠᱩᱢᱟᱨ ᱵᱷᱳᱣᱢᱤᱠ ᱵᱟᱝᱞᱟ ᱦᱚᱨᱚᱯ ᱛᱮ ᱪᱷᱟᱯᱟ ᱩᱪᱷᱟᱹᱱ ᱞᱮᱫᱼᱟ᱾ ᱱᱚᱣᱟ ᱨᱮᱱᱟᱜ ᱞᱟᱹᱱᱟᱹᱭ ᱫᱚ 2 ᱱᱚᱢᱵᱚᱨ ᱞᱟᱹᱱᱟᱹᱭ ᱦᱩᱭᱩᱜᱼᱟ᱾ ᱤᱱᱟᱹ ᱛᱟᱭᱚᱢ ᱫᱟᱨᱟᱢ ᱠᱩᱠᱞᱤ, ᱦᱟᱲᱢᱟ ᱟᱛᱳ ᱨᱮᱱ ᱟᱥᱚᱞ ᱚᱱᱚᱞᱤᱭᱟᱹ ᱨᱳᱵᱟᱨᱴ ᱠᱟᱥᱴᱤᱭᱟᱨᱥ ᱫᱚ ᱥᱟᱱᱛᱟᱞ ᱯᱟᱨᱜᱟᱱᱟ ᱨᱮᱱ ᱪᱤᱞᱤᱭ ᱛᱟᱦᱮᱸ ᱠᱟᱱᱟ? 1 ᱱᱚᱢᱵᱚᱨ ᱚᱯᱥᱮᱱ ᱠᱟᱞᱮᱠᱴᱚᱨ, 2 ᱱᱚᱢᱵᱚᱨ ᱚᱯᱥᱮᱱ ᱰᱮᱯᱩᱴᱤ ᱠᱚᱢᱤᱥᱚᱱᱟᱨ, 3 ᱱᱚᱢᱵᱚᱨ ᱚᱯᱥᱮᱱ ᱠᱚᱢᱤᱥᱚᱱᱟᱨ, ᱟᱨ 4 ᱱᱚᱢᱵᱚᱨ ᱚᱯᱥᱮᱱ ᱫᱟᱨᱳᱜᱟ᱾ ᱱᱚᱣᱟ ᱨᱮᱱᱟᱜ ᱡᱚᱛᱷᱟᱛ ᱞᱟᱹᱱᱟᱹᱭ ᱫᱚ ᱦᱩᱭᱩᱜᱼᱟ 2 ᱱᱚᱢᱵᱚᱨ ᱚᱯᱥᱮᱱ ᱰᱮᱯᱩᱴᱤ ᱠᱚᱢᱤᱥᱚᱱᱟᱨ᱾ 3 ᱱᱚᱢᱵᱚᱨ ᱠᱩᱠᱞᱤ, ᱞᱟᱛᱟᱨ ᱨᱮ ᱮᱢ ᱟᱠᱟᱱ ᱯᱷᱩᱱᱩᱨᱜᱟᱹᱞ ᱦᱩᱞᱜᱟᱹᱨᱤᱭᱟᱹ ᱠᱚᱣᱟᱜ ᱧᱩᱛᱩᱢ ᱦᱩᱞᱥᱟᱹᱭ ᱥᱮᱨᱢᱟ ᱞᱮᱠᱟᱛᱮ ᱯᱟᱹᱦᱤᱞ ᱛᱟᱭᱚᱢ ᱥᱟᱡᱟᱣ ᱢᱮ᱾ ᱱᱚᱣᱟ ᱯᱚᱱᱭᱟ ᱯᱷᱩᱞᱜᱟᱹᱞ ᱢᱮᱱᱟᱜᱼᱟ, ᱡᱮᱢᱚᱱ ᱯᱷᱟᱥᱴ ᱚᱯᱥᱮᱱ ᱨᱮ ᱢᱮᱱᱟᱜᱼᱟ ᱵᱩᱫᱽᱫᱷᱚ ᱵᱷᱚᱜᱚᱛ, ᱫᱚᱥᱟᱨ ᱢᱮᱱᱟᱜᱼᱟ ᱛᱮᱞᱮᱝᱜᱟᱱᱟ ᱠᱷᱟᱲᱤᱭᱟ, 3 ᱱᱚᱢᱵᱚᱨ ᱢᱮᱱᱟᱜᱼᱟ ᱥᱤᱫᱷᱩ ᱠᱟᱹᱱᱩ ᱟᱨ ᱵᱤᱨᱥᱟ ᱢᱩᱱᱰᱟ᱾ ᱱᱚᱣᱟ ᱨᱮᱫᱚ ᱢᱤᱫ ᱨᱮ ᱢᱮᱱᱟᱜᱼᱟ᱾ ᱟᱨ ᱚᱱᱠᱟ ᱜᱮ ᱩᱞᱴᱟᱹ ᱯᱟᱞᱴᱟ ᱠᱟᱛᱮ ᱥᱟᱡᱟᱣ ᱢᱮᱱᱟᱜᱼᱟ᱾ ᱱᱚᱣᱟ ᱥᱟᱡᱟᱣ ᱦᱩᱭᱩᱜᱼᱟ᱾ ᱱᱚᱣᱟ ᱨᱮᱱᱟᱜ ᱞᱟᱹᱱᱟᱹᱭ ᱫᱚ ᱦᱩᱭᱩᱜᱼᱟ 4 ᱱᱚᱢᱵᱚᱨ ᱚᱯᱥᱮᱱ᱾ ᱯᱩᱭᱞᱩ ᱦᱩᱭᱩᱜᱼᱟ ᱵᱩᱫᱽᱫᱷᱚ ᱵᱷᱚᱜᱚᱛ, ᱫᱚᱥᱟᱨ ᱦᱩᱭᱩᱜᱼᱟ ᱥᱤᱫᱷᱩ ᱠᱟᱹᱱᱩ, ᱤᱱᱟᱹ ᱛᱟᱭᱚᱢ ᱛᱮᱞᱮᱝᱜᱟᱱᱟ ᱠᱷᱟᱲᱤᱭᱟ, ᱟᱨ 4 ᱱᱚᱢᱵᱚᱨ ᱦᱩᱭᱩᱜᱼᱟ ᱵᱤᱨᱥᱟ ᱢᱩᱱᱰᱟ᱾ ᱱᱚᱣᱟ ᱨᱮᱱᱟᱜ ᱮᱱᱥᱟᱨ ᱫᱚ 4 ᱱᱚᱢᱵᱚᱨ ᱚᱯᱥᱮᱱ ᱦᱩᱭᱩᱜᱼᱟ᱾ ᱤᱱᱟᱹ ᱛᱟᱭᱚᱢ 4 ᱱᱚᱢᱵᱚᱨ ᱠᱩᱠᱞᱤ, ᱫᱮᱵᱽᱯᱨᱚᱥᱟᱫᱽ ᱛᱨᱤᱵᱮᱫᱤ ᱥᱚᱝᱥᱠᱨᱤᱛᱤ ᱠᱟᱵᱽᱵᱚ ᱥᱟᱥᱛᱨᱚ ᱠᱟ ᱤᱛᱤᱦᱟᱥ ᱛᱤᱱᱟᱹᱜ ᱥᱟᱞ ᱨᱮᱭ ᱪᱷᱟᱯᱟ ᱥᱚᱫᱚᱨ ᱟᱠᱟᱫᱟ? ᱫᱮᱵᱽᱯᱨᱚᱠᱟᱥ ᱛᱨᱤᱵᱮᱫᱤ ᱱᱚᱣᱟ ᱥᱚᱝᱥᱠᱨᱤᱛ ᱠᱟᱵᱽᱵᱚ ᱥᱟᱥᱛᱨᱚ ᱠᱟ ᱤᱛᱤᱦᱟᱥ ᱱᱚᱣᱟ ᱯᱩᱛᱷᱤ ᱛᱤᱱᱟᱹᱜ ᱥᱟᱞ ᱨᱮ ᱪᱷᱟᱯᱟ ᱩᱪᱷᱟᱹᱱ ᱟᱠᱟᱫᱟ? ᱯᱳᱭᱞᱳ ᱚᱯᱥᱮᱱ ᱢᱮᱱᱟᱜᱼᱟ 2006, ᱫᱚᱥᱟᱨ ᱚᱯᱥᱮᱱ ᱢᱮᱱᱟᱜᱼᱟ 2007, ᱛᱮᱥᱟᱨ ᱚᱯᱥᱮᱱ ᱢᱮᱱᱟᱜᱼᱟ 2008, ᱟᱨ ᱯᱩᱱᱟᱝ ᱚᱯᱥᱮᱱ ᱢᱮᱱᱟᱜᱼᱟ 2009᱾ ᱱᱚᱣᱟ ᱨᱮᱱᱟᱜ ᱞᱟᱹᱱᱟᱹᱭ ᱫᱚ ᱦᱩᱭᱩᱜᱼᱟ 2 ᱱᱚᱢᱵᱚᱨ ᱚᱯᱥᱮᱱ 2007᱾ ᱤᱱᱟᱹ ᱛᱟᱭᱚᱢ 5 ᱱᱚᱢᱵᱚᱨ ᱠᱩᱠᱞᱤ, ᱢᱤᱫᱴᱮᱱ ᱯᱩᱠᱷᱩᱨᱤ ᱨᱮᱱ ᱦᱟᱹᱠᱩ ᱢᱤᱫᱴᱮᱱ ᱠᱚ ᱞᱤᱱ ᱞᱮᱠᱷᱟᱱ ᱡᱷᱚᱛᱚ ᱠᱚ ᱜᱚᱡ ᱪᱟᱵᱟᱜᱼᱟ᱾ ᱱᱚᱣᱟ ᱠᱩᱫᱩᱢ ᱨᱮᱭᱟᱜ ᱧᱩᱛᱩᱢ ᱫᱚ ᱚᱠᱟ ᱠᱟᱱᱟ? ᱱᱚᱣᱟ ᱨᱮ ᱚᱯᱥᱮᱱ ᱢᱮᱱᱟᱜᱼᱟ, 1 ᱱᱚᱢᱵᱚᱨ ᱚᱯᱥᱮᱱ ᱥᱤᱭᱟᱲᱟ ᱨᱮᱱ ᱦᱟᱹᱠᱩ, ᱫᱚᱥᱟᱨ ᱱᱚᱢᱵᱚᱨ ᱚᱯᱥᱮᱱ ᱢᱮᱱᱟᱜᱼᱟ ᱩᱛᱩ ᱨᱮ ᱵᱩᱞᱩᱝ, 3 ᱱᱚᱢᱵᱚᱨ ᱢᱮᱱᱟᱜᱼᱟ ᱫᱟᱠᱟ, ᱟᱨ 4 ᱱᱚᱢᱵᱚᱨ ᱢᱮᱱᱟᱜᱼᱟ ᱥᱤᱢ ᱵᱤᱞᱤ ᱛᱤᱠᱤ᱾ ᱱᱚᱣᱟ ᱨᱮᱱᱟᱜ ᱞᱟᱹᱱᱟᱹᱭ ᱫᱚ ᱦᱩᱭᱩᱜᱼᱟ 3 ᱱᱚᱢᱵᱚᱨ ᱚᱯᱥᱮᱱ, ᱫᱟᱠᱟ᱾ ᱤᱱᱟᱹ ᱛᱟᱭᱚᱢ ᱠᱩᱠᱞᱤ, ᱪᱮᱛᱟᱱ ᱥᱮᱫ ᱮ ᱨᱤᱢᱤᱞ ᱠᱮᱫᱟ, ᱦᱮᱸᱫᱮ ᱨᱤᱢᱤᱞ ᱧᱩᱨ ᱩᱭᱩᱭ ᱨᱟᱠᱟᱵ ᱠᱮᱫᱟ᱾ ᱯᱟᱥᱮᱫ ᱱᱟᱭᱚ ᱜᱚ, ᱯᱟᱥᱮᱫ ᱵᱟᱵᱟ ᱜᱚ, ᱦᱮᱸᱫᱮ ᱡᱟᱶᱟᱭ ᱠᱚ ᱧᱟᱢ ᱟᱠᱟᱫᱮ᱾ ᱚᱠᱟ ᱟᱵᱷᱚᱨᱚᱱ ᱢᱮᱱᱟᱜᱼᱟ? ᱱᱚᱣᱟ ᱨᱮ ᱚᱠᱟ ᱟᱵᱷᱚᱨᱚᱱ ᱢᱮᱱᱟᱜᱼᱟ? ᱩᱛᱠᱷᱮᱯ, ᱩᱛᱠᱷᱮᱯ, ᱤᱱᱟᱹ ᱛᱟᱭᱚᱢ ᱢᱮᱱᱟᱜᱼᱟ ᱥᱚᱱᱫᱮᱦᱚ, ᱛᱮᱥᱟᱨ ᱢᱮᱱᱟᱜᱼᱟ ᱨᱩᱯᱚᱠ, ᱟᱨ 4 ᱱᱚᱢᱵᱚᱨ ᱢᱮᱱᱟᱜᱼᱟ ᱵᱤᱨᱳᱫᱷᱟᱵᱷᱟᱥ᱾ ᱱᱚᱣᱟ ᱦᱩᱭᱩᱜᱼᱟ ᱩৎᱯᱨᱮᱠᱠᱷᱟ, ᱯᱷᱟᱥᱴ ᱚᱯᱥᱮᱱ ᱦᱩᱭᱩᱜᱼᱟ᱾ ᱤᱱᱟᱹ ᱛᱟᱭᱚᱢ 7 ᱱᱚᱢᱵᱚᱨ ᱠᱩᱠᱞᱤ, ᱚᱠᱟ ᱠᱤᱱ ᱵᱟᱨᱭᱟ ᱯᱟᱛᱷᱟᱢ 2009 ᱠᱷᱚᱱ ᱪᱷᱟᱯᱟᱜ ᱠᱟᱱᱟ? ᱠᱩᱴ ᱨᱮ ᱵᱟᱪᱷᱟᱣ ᱢᱮ᱾ ᱚᱯᱥᱮᱱ ᱨᱮ ᱢᱮᱱᱟᱜᱼᱟ A R B, ᱢᱟᱱᱮ ᱫᱮᱥ ᱫᱚᱨᱵᱟᱨ ᱟᱨ ᱩᱢᱩᱞ᱾ 2 ᱱᱚᱢᱵᱚᱨ ᱚᱯᱥᱮᱱ ᱢᱮᱱᱟᱜᱼᱟ B ᱟᱨ C, ᱢᱟᱱᱮ ᱩᱢᱩᱞ ᱟᱨ ᱵᱟᱜᱽᱡᱩᱞ᱾ 3 ᱱᱚᱢᱵᱚᱨ ᱚᱯᱥᱮᱱ ᱢᱮᱱᱟᱜᱼᱟ C ᱟᱨ D, ᱵᱟᱜᱽᱡᱩᱞ ᱟᱨ ᱥᱮᱛᱟᱜ᱾ 4 ᱱᱚᱢᱵᱚᱨ ᱚᱯᱥᱮᱱ ᱢᱮᱱᱟᱜᱼᱟ D ᱟᱨ A, ᱥᱮᱛᱟᱜ ᱟᱨ ᱫᱮᱥ ᱫᱚᱨᱵᱟᱨ᱾ ᱱᱚᱣᱟ ᱨᱮᱱᱟᱜ ᱞᱟᱹᱱᱟᱹᱭ ᱫᱚ ᱦᱩᱭᱩᱜᱼᱟ ᱩᱢᱩᱞ ᱟᱨ ᱵᱟᱜᱽᱡᱩᱞ᱾ ᱱᱚᱣᱟ ᱫᱚ 2009 ᱨᱮ ᱪᱷᱟᱯᱟ ᱩᱪᱷᱟᱹᱱ ᱟᱠᱟᱱᱟ᱾ ᱛᱟᱨ ᱢᱟᱱᱮ 2 ᱱᱚᱢᱵᱚᱨ ᱚᱯᱥᱮᱱ B ᱟᱨ C᱾ ᱤᱱᱟᱹ ᱛᱟᱭᱚᱢ ᱠᱩᱠᱞᱤ, ᱢᱟᱱᱮ 8 ᱱᱚᱢᱵᱚᱨ ᱠᱩᱠᱞᱤ, ᱟᱹᱱ ᱫᱚ ᱵᱟᱝ ᱮᱸᱜᱟ ᱟᱯᱟ ᱟᱱᱟ, ᱟᱹᱱ ᱫᱚ ᱵᱟᱝ ᱮᱸᱜᱟ ᱟᱯᱟ ᱟᱱᱟ, ᱱᱚᱣᱟ ᱠᱩᱦᱩᱛᱩᱠ ᱨᱮᱱᱟᱜ ᱢᱟᱱᱮ ᱫᱚ ᱪᱮᱫ ᱠᱟᱱᱟ? ᱯᱳᱭᱞᱳ ᱨᱮ ᱢᱮᱱᱟᱜᱼᱟ, ᱟᱹᱱ ᱫᱚ ᱢᱟᱱᱣᱟ ᱠᱷᱚᱱ ᱫᱚ ᱵᱟᱝ ᱚᱢᱚᱱ ᱟᱠᱟᱱᱟ᱾ 2 ᱱᱚᱢᱵᱚᱨ ᱚᱯᱥᱮᱱ ᱢᱮᱱᱟᱜᱼᱟ, ᱟᱹᱱ ᱫᱚ ᱦᱚᱲ ᱠᱚ ᱵᱮᱱᱟᱣ ᱟᱠᱟᱫᱟ᱾ 3 ᱱᱚᱢᱵᱚᱨ ᱚᱯᱥᱮᱱ ᱢᱮᱱᱟᱜᱼᱟ, ᱟᱹᱱ ᱫᱚ ᱚᱠᱚᱭᱟᱜ ᱦᱚᱸ ᱵᱟᱝ ᱠᱟᱱᱟ᱾ 4 ᱱᱚᱢᱵᱚᱨ ᱚᱯᱥᱮᱱ ᱢᱮᱱᱟᱜᱼᱟ, ᱟᱹᱱ ᱫᱚ ᱥᱟᱱᱟᱢ ᱦᱚᱲ ᱢᱤᱫ ᱞᱮᱠᱟ ᱜᱮ ᱥᱟᱵ ᱠᱚᱣᱟ᱾ ᱱᱚᱣᱟ ᱨᱮᱱᱟᱜ ᱞᱟᱹᱱᱟᱹᱭ ᱫᱚ ᱦᱩᱭᱩᱜᱼᱟ 4 ᱱᱚᱢᱵᱚᱨ ᱚᱯᱥᱮᱱ, ᱟᱹᱱ ᱫᱚ ᱥᱟᱱᱟᱢ ᱦᱚᱲ ᱢᱤᱫ ᱞᱮᱠᱟ ᱜᱮᱭ ᱥᱟᱵ ᱠᱚᱣᱟ᱾ ᱤᱱᱟᱹ ᱛᱟᱭᱚᱢ 9 ᱱᱚᱢᱵᱚᱨ ᱠᱩᱠᱞᱤ, Language is articulate, limited, organized sound employed in expression. ᱢᱮᱛᱟᱜ ᱢᱮ ᱡᱮ ᱯᱟᱹᱨᱥᱤ ᱚᱱᱟ ᱯᱩᱥᱛᱩᱦᱚ ᱥᱤᱢᱟᱛᱚ ᱟᱨ ᱢᱚᱧᱪᱚ ᱛᱮ ᱥᱟᱡᱟᱣ ᱠᱚ ᱟᱲᱟᱝ ᱠᱚ ᱢᱮᱛᱟᱜ ᱠᱟᱱᱟ, ᱡᱟᱦᱟᱸᱴᱟᱜ ᱥᱚᱫᱚᱨ ᱞᱟᱹᱜᱤᱫ ᱟᱹᱪᱩᱨᱚᱜ ᱠᱟᱱᱟ᱾ ᱱᱚᱣᱟ ᱞᱟᱭᱨᱤ ᱫᱚ ᱚᱠᱚᱭᱟᱜ ᱠᱟᱱᱟ? 1 ᱱᱚᱢᱵᱚᱨ ᱚᱯᱥᱮᱱ ᱯᱷᱨᱮᱭᱜᱮᱱᱚᱨ, 2 ᱱᱚᱢᱵᱚᱨ ᱚᱯᱥᱮᱱ ᱠᱨᱳᱪᱮ, 3 ᱱᱚᱢᱵᱚᱨ ᱚᱯᱥᱮᱱ ᱰᱚᱠᱴᱚᱨ ᱡᱳ ᱵᱮᱱᱫᱨᱤᱭᱮᱡᱽ, 4 ᱱᱚᱢᱵᱚᱨ ᱚᱯᱥᱮᱱ ᱢᱮᱨᱤᱭᱳ ᱮ ᱯᱷᱨᱮᱭ᱾ ᱱᱚᱣᱟ ᱨᱮᱱᱟᱜ ᱞᱟᱹᱱᱟᱹᱭ ᱫᱚ ᱦᱩᱭᱩᱜᱼᱟ 3 ᱱᱚᱢᱵᱚᱨ ᱚᱯᱥᱮᱱ ᱰᱚᱠᱴᱚᱨ ᱡᱳ ᱵᱨᱮᱱᱫᱤᱭᱮᱡᱽ᱾ 10 ᱱᱚᱢᱵᱚᱨ ᱠᱩᱠᱞᱤ, ᱚᱠᱟ ᱠᱤᱱ ᱵᱟᱨᱭᱟ ᱚᱱᱚᱞ 2006 ᱨᱮ ᱪᱷᱟᱯᱟ ᱥᱚᱫᱚᱨ ᱟᱠᱟᱱᱟ? ᱠᱩᱴ ᱵᱟᱪᱷᱟᱣ ᱢᱮ᱾ ᱢᱳᱦᱚᱱ ᱪᱚᱸᱫᱽᱨᱚ ᱵᱟᱥᱠᱮᱭᱟᱜ ᱪᱟᱯᱚ ᱡᱩᱲᱩ, B ᱨᱮ ᱢᱮᱱᱟᱜᱼᱟ ᱠᱚᱞᱮᱱᱫᱨᱚᱱᱟᱛᱷ ᱢᱟᱱᱰᱤᱭᱟᱜ ᱚᱱᱚᱞ ᱵᱤᱸᱰᱟᱹ, 3 ᱱᱚᱢᱵᱚᱨ ᱨᱮ ᱢᱮᱱᱟᱜᱼᱟ ᱥᱮ C ᱨᱮ ᱢᱮᱱᱟᱜᱼᱟ ᱪᱳᱭᱛᱚᱱᱱᱚ ᱯᱨᱚᱥᱟᱫᱽ ᱢᱟᱹᱡᱷᱤᱭᱟᱜ ᱟᱞᱜᱚ ᱪᱟᱞᱜᱚ, ᱟᱨ D ᱨᱮ ᱢᱮᱱᱟᱜᱼᱟ A ᱢᱩᱨᱢᱩᱣᱟᱜ ᱦᱚᱲ ᱦᱚᱯᱚᱱ ᱠᱚᱣᱟᱜ ᱩᱯᱨᱩᱢ᱾ ᱱᱚᱣᱟ ᱪᱟᱯᱚ ᱡᱩᱲᱩ ᱫᱚ 2006 ᱨᱮ ᱪᱷᱟᱯᱟ ᱩᱪᱷᱟᱹᱱ ᱟᱠᱟᱱᱟ᱾ ᱤᱱᱟᱹ ᱛᱟᱭᱚᱢ ᱚᱱᱚᱞ ᱵᱤᱸᱰᱟᱹ ᱡᱟᱦᱟᱸ ᱠᱚᱞᱮᱱᱫᱨᱚ ᱢᱟᱱᱰᱤᱭᱟᱜ, ᱚᱱᱟ ᱫᱚ 2009 ᱨᱮ᱾ ᱟᱞᱜᱚ ᱯᱟᱞᱜᱚ ᱡᱟᱦᱟᱸ ᱪᱳᱭᱛᱚᱱᱱᱚ ᱯᱨᱚᱥᱟᱫᱽ ᱢᱟᱹᱡᱷᱤᱭᱟᱜ ᱟᱞᱜᱚ ᱯᱟᱞᱜᱚ ᱫᱚ ᱦᱩᱭᱩᱜ ᱠᱟᱱᱟ 2006 ᱨᱮ᱾ ᱟᱨ A ᱢᱩᱨᱢᱩᱣᱟᱜ ᱦᱚᱲ ᱦᱚᱯᱚᱱ ᱠᱚᱣᱟᱜ ᱩᱯᱨᱩᱢ, ᱚᱱᱟ ᱫᱚ 2002 ᱨᱮ᱾ ᱱᱚᱣᱟ ᱨᱮᱱᱟᱜ ᱞᱟᱹᱱᱟᱹᱭ ᱫᱚ ᱦᱩᱭᱩᱜᱼᱟ A R C, A R C, ᱢᱚᱛᱞᱚᱵ ᱢᱳᱦᱚᱱ ᱪᱚᱱᱫᱨᱚ ᱵᱟᱥᱠᱮᱭᱟᱜ ᱦᱩᱡᱩᱲ 2006 ᱨᱮ ᱟᱨ ᱪᱳᱭᱛᱚᱱᱱᱚ ᱯᱨᱚᱥᱟᱫᱽ ᱢᱟᱹᱡᱷᱤᱭᱟᱜ ᱟᱞᱜᱚ ᱪᱟᱞᱜᱚ, ᱱᱚᱣᱟ ᱦᱚᱸ 2006 ᱨᱮ, ᱢᱟᱱᱮ A R C᱾ ᱱᱚᱰᱮ ᱚᱠᱟᱴᱟᱜ ᱚᱯᱥᱮᱱ ᱨᱮᱦᱚᱸ A R C ᱫᱚ ᱵᱟᱹᱱᱩᱜᱼᱟ᱾ UGC ᱟᱜ ᱡᱟᱦᱟᱸ ᱮᱱᱥᱟᱨ ᱥᱤᱴ, ᱚᱱᱟ ᱞᱮᱠᱟᱛᱮ ᱵᱟᱨ ᱨᱮ ᱫᱟᱜᱽ ᱢᱟᱨᱟᱣ ᱠᱟᱜᱼᱟ ᱠᱚ, ᱢᱟᱱᱮ B ᱟᱨ C ᱠᱚ ᱞᱟᱹᱭᱮᱜᱼᱟ᱾ ᱤᱱᱟᱹ ᱛᱟᱭᱱᱚᱢ ᱠᱩᱠᱞᱤ, ᱵᱟᱵᱟ ᱛᱤᱞᱠᱟᱹ ᱢᱟᱹᱡᱷᱤ ᱫᱚ ᱚᱠᱟ ᱞᱮᱠᱟ ᱛᱮᱠᱚ ᱜᱚᱡ ᱠᱮᱫᱮᱭᱟ? ᱵᱚᱱᱫᱩᱠ ᱛᱮᱠᱚ ᱴᱷᱩ ᱠᱮᱫᱮᱭᱟ, ᱥᱟᱫᱚᱢ ᱛᱮᱠᱚ ᱜᱚᱦᱚᱲ ᱠᱟᱛᱮ, ᱫᱟᱨᱮ ᱨᱮ ᱯᱟᱹᱥᱤ ᱠᱟᱛᱮ ᱟᱨ ᱞᱟᱜᱟ ᱠᱟᱛᱮ᱾ ᱱᱚᱣᱟ ᱫᱚ ᱚᱠᱟᱴᱟᱜ ᱮᱱᱥᱟᱨ ᱦᱩᱭᱩᱜᱼᱟ? ᱱᱚᱣᱟ ᱫᱚ 3 ᱱᱚᱢᱵᱚᱨ ᱚᱯᱥᱮᱱ ᱢᱮᱱᱟᱜᱼᱟ, ᱫᱟᱨᱮ ᱨᱮ ᱯᱟᱹᱥᱤ ᱠᱟᱛᱮ, 3 ᱱᱚᱢᱵᱚᱨ ᱚᱯᱥᱮᱱ᱾ ᱤᱱᱟᱹ ᱛᱟᱭᱚᱢ ᱠᱩᱠᱞᱤ, 100 ᱥᱮᱨᱢᱟ ᱨᱮᱱᱟᱜ ᱚᱱᱚᱬᱦᱮ ᱯᱩᱛᱷᱤ ᱨᱮ ᱢᱮᱱᱟᱜ ᱪᱮᱫᱟᱜ ᱚᱱᱚᱬᱦᱮ ᱫᱚ ᱚᱠᱚᱭ ᱚᱱᱚᱬᱦᱤᱭᱟᱹ ᱟᱜ ᱥᱤᱨᱡᱚᱱ ᱠᱟᱱᱟ? 1 ᱱᱚᱢᱵᱚᱨ ᱚᱯᱥᱮᱱ ᱢᱮᱱᱟᱜᱼᱟ ᱢᱟᱨᱥᱟᱞ ᱦᱮᱢᱵᱨᱚᱢ, ᱢᱟᱱᱮ ᱯᱚᱨᱤᱢᱚᱞ ᱦᱮᱢᱵᱨᱚᱢ᱾ 2 ᱱᱚᱢᱵᱚᱨ ᱚᱯᱥᱮᱱ ᱢᱮᱱᱟᱜᱼᱟ ᱡᱚᱥ ᱥᱟᱱᱛᱟᱞ᱾ 3 ᱱᱚᱢᱵᱚᱨ ᱚᱯᱥᱮᱱ ᱢᱮᱱᱟᱜᱼᱟ ᱱᱚᱱᱫᱚᱞᱟᱞ ᱢᱟᱨᱰᱤ᱾ 4 ᱱᱚᱢᱵᱚᱨ ᱚᱯᱥᱮᱱ ᱢᱮᱱᱟᱜᱼᱟ ᱥᱮᱢ ᱪᱚᱨᱚᱱ ᱦᱮᱢᱵᱨᱚᱢ᱾ ᱱᱚᱣᱟ ᱨᱮᱱᱟᱜ ᱞᱟᱹᱱᱟᱹᱭ ᱫᱚ ᱦᱩᱭᱩᱜᱼᱟ ᱪᱚᱨᱚᱱ ᱦᱮᱢᱵᱨᱚᱢ, ᱢᱟᱱᱮ 4 ᱱᱚᱢᱵᱚᱨ ᱚᱯᱥᱮᱱ᱾ ᱤᱱᱟᱹ ᱛᱟᱭᱚᱢ ᱠᱩᱠᱞᱤ, 13 ᱱᱚᱢᱵᱚᱨ ᱠᱩᱠᱞᱤ, ᱞᱟᱛᱟᱨ ᱨᱮ ᱟᱲᱟᱝ ᱡᱚᱱᱚᱲ ᱨᱮᱱᱟᱜ ᱜᱩᱱ ᱠᱚ ᱮᱢ ᱟᱠᱟᱱᱟ, ᱥᱩᱦᱤᱭᱟᱜ ᱜᱩᱴ ᱨᱮ ᱵᱟᱪᱷᱟᱣ ᱢᱮ᱾ 1 ᱱᱚᱢᱵᱚᱨ ᱮᱢ ᱟᱠᱟᱱᱟ, A ᱨᱮ ᱮᱢ ᱟᱠᱟᱱᱟ, ᱵᱟᱨᱭᱟ ᱨᱟᱦᱟ ᱟᱲᱟᱝ ᱧᱟᱯᱟᱢ ᱞᱮᱱᱠᱷᱟᱱ ᱣᱚ ᱥᱮ ᱭᱚ ᱞᱮᱠᱟ ᱩᱪᱟᱹᱲᱚᱜᱼᱟ᱾ ᱱᱚᱣᱟᱴᱟᱜ ᱜᱩᱴ, ᱱᱚᱣᱟ ᱫᱚ ᱴᱷᱤᱠ ᱜᱩᱴ ᱠᱟᱱᱟ, ᱴᱷᱤᱠ ᱜᱮᱭᱟ᱾ ᱤᱱᱟᱹ ᱛᱟᱭᱚᱢ B ᱨᱮ, ᱥᱟᱱᱛᱟᱞᱤ ᱨᱮ ᱵᱟᱨᱭᱟ ᱨᱟᱦᱟ ᱟᱲᱟᱝ ᱢᱤᱫ ᱦᱚᱸ ᱵᱟᱝ ᱵᱷᱮᱜᱟᱨᱚᱜᱼᱟ᱾ ᱱᱚᱣᱟ ᱫᱚ ᱵᱟᱝ ᱦᱩᱭᱩᱜᱼᱟ, ᱱᱚᱣᱟᱴᱟᱜ ᱜᱩᱴ ᱫᱚ ᱵᱟᱝ ᱴᱷᱤᱠ ᱜᱮᱭᱟ᱾ ᱤᱱᱟᱹ ᱛᱟᱭᱚᱢ C ᱨᱮ ᱢᱮᱱᱟᱜᱼᱟ, ᱡᱚᱠᱷᱮᱡ ᱵᱟᱨᱭᱟ ᱨᱟᱦᱟ ᱟᱲᱟᱝ ᱧᱟᱯᱟᱢ ᱠᱷᱟᱱ ᱚᱠᱟ ᱫᱚ ᱞᱟᱦᱟᱜᱼᱟ ᱥᱮ ᱚᱠᱟ ᱛᱟᱭᱚᱢᱚᱜᱼᱟ, ᱡᱮ ᱵᱟᱱᱟᱨ ᱜᱮ ᱯᱷᱮᱨᱟᱣᱚᱜᱼᱟ? ᱱᱚᱣᱟ ᱦᱚᱸ ᱴᱷᱤᱠ ᱠᱩᱴ ᱠᱟᱱ ᱜᱮᱭᱟ᱾ ᱤᱱᱟᱹ ᱛᱟᱭᱚᱢ ᱛᱟᱹᱯᱩᱜ ᱟᱲᱟᱝ ᱥᱟᱞᱟᱜ ᱨᱟᱦᱟ ᱟᱲᱟᱝ, ᱠᱮᱪᱮᱫ ᱟᱲᱟᱝ ᱧᱟᱯᱟᱢ ᱞᱮᱱᱠᱷᱟᱱ ᱟᱲᱟᱝ ᱵᱟᱝ ᱯᱷᱮᱨᱟᱣᱟᱜᱼᱟ᱾ ᱱᱚᱣᱟ ᱫᱚ ᱵᱷᱩᱞ ᱠᱩᱴ ᱠᱟᱱᱟ᱾ ᱚᱱᱟ ᱞᱮᱠᱟᱛᱮ ᱡᱟᱦᱟᱸ ᱱᱚᱰᱮ ᱚᱯᱥᱮᱱ ᱠᱚ ᱢᱮᱱᱟᱜᱼᱟ, A R B, 1 ᱨᱮ, 2 ᱨᱮ ᱢᱮᱱᱟᱜᱼᱟ B ᱟᱨ C, 3 ᱨᱮ ᱢᱮᱱᱟᱜᱼᱟ C ᱟᱨ D, ᱟᱨ 4 ᱨᱮ ᱢᱮᱱᱟᱜᱼᱟ A R C᱾ ᱱᱚᱣᱟ ᱨᱮᱱᱟᱜ ᱞᱟᱹᱱᱟᱹᱭ ᱫᱚ 4 ᱦᱩᱭᱩᱜᱼᱟ, A R C᱾ ᱱᱚᱣᱟ ᱜᱮ ᱥᱚᱴᱷᱤᱠ ᱮᱱᱥᱟᱨ ᱫᱚ ᱦᱩᱭᱩᱜᱼᱟ᱾ 14 ᱱᱚᱢᱵᱚᱨ ᱠᱩᱠᱞᱤ, ᱥᱩᱦᱤ ᱢᱤᱞᱟᱹᱣ ᱢᱮ᱾ 1 ᱨᱮ ᱢᱮᱱᱟᱜᱼᱟ ᱵᱤᱫᱮᱥᱤ ᱚᱱᱚᱞᱤᱭᱟᱹ ᱠᱚ, 2 ᱨᱮ ᱢᱮᱱᱟᱜᱼᱟ ᱩᱱᱠᱩᱣᱟᱜ ᱡᱟᱱᱟᱢ ᱫᱤᱥᱚᱢ ᱠᱚ᱾ ᱡᱟᱦᱟᱸ ᱢᱤᱫ ᱥᱟᱭᱤᱰ ᱨᱮ ᱢᱮᱱᱟᱜᱼᱟ, 1 ᱥᱩᱪᱤ ᱨᱮ ᱢᱮᱱᱟᱜᱼᱟ ᱡᱚᱨᱡᱽ ᱤᱵᱨᱟᱦᱤᱢ ᱜᱤᱭᱟᱨᱥᱚᱱ, ᱛᱟᱨᱯᱚᱨ ᱢᱮᱱᱟᱜ ᱠᱚᱣᱟ ᱰᱚᱠᱴᱚᱨ ᱮᱱᱰᱨᱮᱰ ᱠᱮᱢᱵᱮᱞ, ᱛᱟᱨᱯᱚᱨ ᱢᱮᱱᱟᱜᱼᱟ ᱨᱟᱥᱢᱩᱥᱮᱱ, ᱤᱱᱟᱹ ᱛᱟᱭᱚᱢ ᱢᱮᱱᱟᱜᱼᱟ ᱡᱚᱱ ᱵᱮᱯᱴᱤᱥᱴ ᱯᱟᱱᱯᱤᱱᱴᱳ᱾ ᱟᱨ ᱱᱚᱛᱮ ᱡᱟᱦᱟᱸ ᱩᱱᱠᱩᱣᱟᱜ ᱡᱟᱱᱟᱢ ᱫᱤᱥᱚᱢ, ᱯᱳᱭᱞᱳ ᱨᱮ ᱢᱮᱱᱟᱜᱼᱟ ᱥᱠᱚᱴᱞᱮᱱᱰ, ᱫᱚᱥᱟᱨ ᱢᱮᱱᱟᱜᱼᱟ ᱟᱭᱟᱨᱞᱮᱱᱰ, ᱛᱮᱥᱟᱨ ᱢᱮᱱᱟᱜᱼᱟ ᱤᱴᱟᱞᱤ, ᱟᱨ ᱯᱩᱱ ᱨᱮ ᱢᱮᱱᱟᱜᱼᱟ ᱰᱮᱱᱢᱟᱨᱠ᱾ ᱱᱚᱣᱟ ᱨᱮᱱᱟᱜ ᱞᱟᱹᱱᱟᱹᱭ ᱫᱚ ᱦᱩᱭᱩᱜᱼᱟ 1 ᱱᱚᱢᱵᱚᱨ ᱚᱯᱥᱮᱱ, ᱡᱟᱦᱟᱸ ᱠᱩᱴ ᱢᱮᱱᱟᱜᱼᱟ, ᱚᱱᱟ ᱴᱷᱤᱠ ᱦᱩᱭᱩᱜᱼᱟ᱾ ᱢᱟᱱᱮ A ᱡᱟᱦᱟᱸᱭ ᱤᱵᱨᱟᱦᱤᱢ ᱜᱤᱭᱟᱨᱥᱚᱱ, ᱱᱩᱭᱟᱜ ᱡᱟᱱᱟᱢ ᱫᱚ ᱦᱩᱭ ᱞᱮᱱᱟ ᱟᱭᱟᱨᱞᱮᱱᱰ ᱨᱮ᱾ ᱫᱚᱥᱨᱟ ᱡᱟᱦᱟᱸᱭ B, doctor ᱮᱱᱰᱨᱮᱰ ᱠᱮᱢᱵᱮᱞ, ᱱᱩᱭᱟᱜ ᱡᱟᱱᱟᱢ ᱫᱚ ᱦᱩᱭ ᱞᱮᱱᱟ ᱥᱠᱚᱴᱞᱮᱱᱰ ᱨᱮ᱾ ᱤᱱᱟᱹ ᱛᱟᱭᱚᱢ C ᱡᱟᱦᱟᱸᱭ ᱨᱟᱥᱢᱩᱥᱮᱱ, ᱱᱩᱭᱟᱜ ᱡᱟᱱᱟᱢ ᱫᱚ ᱦᱩᱭ ᱞᱮᱱᱟ ᱰᱮᱱᱢᱟᱨᱠ ᱨᱮ᱾ ᱤᱱᱟᱹ ᱛᱟᱭᱚᱢ D ᱡᱟᱦᱟᱸᱭ ᱡᱚᱱ ᱵᱮᱯᱴᱤᱥᱴ ᱯᱟᱱᱤᱯᱤᱱᱴᱳ, ᱱᱩᱭᱟᱜ ᱡᱟᱱᱟᱢ ᱫᱚ ᱦᱩᱭ ᱞᱮᱱᱟ ᱤᱴᱟᱞᱤ ᱨᱮ᱾ ᱚᱱᱟ ᱞᱮᱠᱟᱛᱮ ᱱᱚᱣᱟ ᱫᱚ 1 ᱱᱚᱢᱵᱚᱨ ᱚᱯᱥᱮᱱ ᱜᱮ ᱴᱷᱤᱠ ᱜᱮᱭᱟ᱾ 15 ᱱᱚᱢᱵᱚᱨ ᱠᱩᱠᱞᱤ, ᱛᱮᱦᱮᱧᱟᱜ ᱢᱩᱪᱟᱹᱫ ᱠᱩᱠᱞᱤ, ᱨᱚᱥ ᱠᱟᱴᱷᱮᱨ ᱵᱤᱪᱷᱱᱟᱹᱣ ᱟᱪᱟᱨᱡᱚ ᱠᱚ ᱞᱟᱦᱟ ᱛᱟᱭᱚᱢ ᱠᱚ ᱵᱤᱪᱷᱟᱹᱣ ᱠᱟᱹᱢᱤ ᱞᱮᱠᱟᱛᱮ ᱥᱟᱡᱟᱣ ᱠᱚᱢ᱾ ᱱᱚᱣᱟ ᱵᱤᱵᱷᱤᱱᱱᱚ ᱵᱷᱟᱵᱛᱮ ᱥᱟᱡᱟᱣ ᱢᱮᱱᱟᱜᱼᱟ᱾ ᱱᱚᱣᱟ ᱫᱚ ᱯᱳᱭᱞᱳ ᱦᱩᱭᱩᱜᱼᱟ ᱢᱚᱴᱴ ᱞᱚᱞᱚᱴ, 2 ᱱᱚᱢᱵᱚᱨ ᱫᱚ ᱦᱩᱭᱩᱜᱼᱟ, ᱛᱟᱨᱯᱚᱨᱮ ᱫᱚ ᱦᱩᱭᱩᱜᱼᱟ ᱥᱚᱝᱠᱩᱠ, ᱛᱟᱨᱯᱚᱨᱮ ᱦᱩᱭᱩᱜᱼᱟ ᱵᱷᱚᱴᱴᱚ ᱱᱟᱭᱚᱠ ᱟᱨ ᱛᱟᱨᱯᱚᱨᱮ 4 ᱱᱚᱢᱵᱚᱨ ᱦᱩᱭ ᱫᱟᱲᱮᱭᱟᱜᱼᱟ ᱚᱵᱷᱤᱱᱚᱵᱚ ᱜᱩᱯᱛᱚ, ᱟᱨ 5 ᱱᱚᱢᱵᱚᱨ ᱵᱷᱳᱡᱽ ᱨᱟᱭ᱾ ᱛᱟᱨ ᱢᱟᱱᱮ ᱱᱚᱣᱟ ᱫᱚ 2 ᱱᱚᱢᱵᱚᱨ ᱚᱯᱥᱮᱱ ᱦᱩᱭᱩᱜᱼᱟ᱾ ᱯᱳᱭᱞᱳ ᱢᱚᱴᱴᱚᱞᱚᱴᱚᱴ, ᱥᱚᱝᱠᱩᱠ ᱵᱷᱚᱴᱴᱚᱱᱟᱭᱚᱠ, ᱚᱵᱷᱤᱱᱚᱵᱚ ᱜᱩᱯᱛᱟ ᱟᱨ ᱵᱷᱳᱡᱽ ᱨᱟᱭ᱾ ᱟᱥᱚᱜ ᱟᱹᱧ ᱛᱮᱦᱮᱧᱟᱜ ᱟᱯᱮ ᱥᱟᱱᱟᱢ ᱠᱩᱠᱞᱤ ᱯᱮ ᱠᱩᱥᱤᱭᱟᱜᱼᱟ, ᱟᱨ ᱱᱚᱝᱠᱟᱱᱟᱜ ᱵᱷᱤᱰᱤᱭᱳ ᱧᱟᱢ ᱥᱟᱱᱟ ᱯᱮ ᱠᱷᱟᱱ ᱱᱚᱣᱟ ᱵᱷᱤᱰᱤᱭᱳ ᱞᱟᱭᱤᱠ ᱯᱮ, ᱡᱟᱦᱟᱱᱟᱜ ᱞᱟᱹᱭ ᱛᱮᱱᱟᱜ ᱛᱟᱦᱮᱱ ᱠᱷᱟᱱ ᱠᱚᱢᱮᱱᱴ ᱯᱮ, ᱟᱨ ᱪᱮᱱᱮᱞ ᱥᱟᱵᱥᱠᱨᱟᱭᱤᱵ ᱠᱟᱛᱮ ᱥᱩᱨ ᱨᱮ ᱛᱟᱦᱮᱱ ᱜᱷᱟᱱᱴᱤ ᱪᱤᱱᱦᱟᱹ ᱱᱤᱦᱟᱹᱛ ᱫᱟᱵᱟᱣ ᱯᱮ, ᱪᱮᱫᱟᱜ ᱥᱮ ᱜᱷᱟᱱᱴᱤ ᱪᱤᱱᱦᱟᱹ ᱯᱮ ᱫᱟᱵᱟᱣ ᱞᱮᱠᱷᱟᱱ ᱡᱚᱛᱷᱟᱛ ᱚᱠᱛᱚ ᱨᱮ ᱟᱯᱮ ᱵᱷᱤᱰᱤᱭᱳ ᱟᱯᱞᱳᱰ ᱦᱩᱭ ᱞᱮᱱᱠᱷᱟᱱ ᱜᱮ ᱱᱳᱴᱤᱯᱷᱤᱠᱮᱥᱚᱱ ᱯᱮ ᱧᱟᱢ ᱫᱟᱲᱮᱭᱟᱜᱼᱟ ᱟᱨ ᱥᱟᱱᱟᱢ ᱠᱷᱚᱱ ᱢᱟᱲᱟᱝ ᱨᱮ ᱱᱚᱣᱟ ᱪᱮᱱᱮᱞ ᱨᱮᱱᱟᱜ ᱵᱷᱤᱰᱤᱭᱳ ᱠᱚᱯᱮ ᱧᱮᱞ ᱫᱟᱲᱮᱭᱟᱜᱼᱟ᱾ ᱢᱟ ᱮᱱᱠᱷᱟᱱ ᱥᱟᱱᱟᱢ ᱠᱚ ᱡᱚᱦᱟᱨ᱾